ᱛᱚᱵᱮ ᱠᱚᱲᱟ ᱠᱚ, ᱟᱯᱮ ᱯᱮ ᱵᱟᱲᱟᱭᱟ ᱠᱤ ᱱᱮᱛᱟᱨ ᱟᱯᱮ ᱟᱹᱰᱤ ᱡᱟᱹᱥᱛᱤ ᱜᱮ ᱠᱩᱲᱤ ᱯᱮ ᱫᱩᱞᱟᱹᱲ ᱟᱠᱟᱫ ᱠᱚᱣᱟ ᱥᱮ ᱵᱟᱝ? ᱛᱚ ᱟᱜᱟᱨ ᱫᱩᱞᱟᱹᱲᱤᱭᱟᱹ ᱟᱯᱮ ᱵᱮᱜᱚᱨ ᱯᱮ ᱛᱟᱦᱮᱸ ᱫᱟᱲᱮᱭᱟᱜ ᱠᱟᱱᱟ ᱭᱟᱨ ᱵᱟᱯᱮ ᱛᱟᱦᱮᱸ ᱫᱟᱲᱮᱭᱟᱜ ᱠᱟᱱᱟ, ᱚᱱᱮ ᱠᱚ ᱢᱮᱱ ᱞᱮᱠᱟ ᱢᱤᱫ ᱜᱷᱟᱹᱲᱤᱡ ᱟᱢ ᱫᱩᱞᱟᱹᱲ ᱥᱟᱛᱮ ᱵᱟᱢ ᱨᱚᱯᱚᱲ ᱞᱮᱠᱷᱟᱡ ᱫᱟᱠᱟ ᱡᱚᱢ, ᱫᱟᱜ ᱛᱮᱛᱟᱝ, ᱥᱟᱱᱟᱢᱮᱢ ᱦᱤᱲᱤᱧ ᱠᱮᱫᱟ ᱥᱮ ᱵᱟᱝ? ᱛᱚ ᱚᱱᱠᱟ ᱜᱮ ᱟᱹᱰᱤ ᱢᱚᱡᱽ, ᱟᱹᱰᱤ ᱨᱳᱢᱟᱱᱪᱤᱠ, ᱟᱹᱰᱤ ᱵᱟᱹᱲᱦᱤᱭᱟᱹ, ᱟᱹᱰᱤ ᱱᱟᱯᱟᱭ, ᱟᱹᱰᱤ ᱫᱚᱨᱫᱽᱱᱟᱠ ᱨᱮᱱᱟᱜ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱠᱚ ᱡᱟᱦᱟᱸ ᱠᱚ ᱢᱮᱛᱟᱜᱼᱟ ᱫᱷᱟᱣᱲᱟ ᱫᱷᱟᱹᱣᱲᱤ ᱜᱚᱴᱟᱧ ᱯᱟᱱᱛᱮ ᱢᱮᱭᱟ, ᱚᱠᱟᱭᱮᱱᱟᱢ ᱮ ᱜᱚ ᱫᱩᱞᱟᱹᱲ ᱜᱟᱛᱮ? ᱫᱷᱟᱣᱲᱟ ᱫᱷᱟᱹᱣᱲᱤ ᱜᱚᱴᱟᱧ ᱯᱟᱱᱛᱮ ᱢᱮᱭᱟ, ᱚᱠᱟᱭᱮᱱᱟᱢ ᱮ ᱜᱚ ᱫᱩᱞᱟᱹᱲ ᱜᱟᱛᱮ? ᱛᱟᱺᱜᱤ ᱨᱮᱜᱮ ᱤᱧ ᱢᱮᱱᱟᱭᱟ, ᱛᱤᱥᱮᱢ ᱦᱤᱡᱩᱜᱼᱟ? ᱛᱚ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱪᱤᱠ, ᱛᱤᱱᱟᱹᱜ ᱵᱟᱹᱲᱦᱤᱭᱟᱹ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱛᱚ ᱚᱱᱠᱟ ᱜᱟᱛᱮ ᱠᱚ ᱱᱟᱯᱟᱭ ᱱᱟᱯᱟᱭ ᱮᱞᱵᱟᱢ ᱵᱷᱤᱰᱤᱭᱳ ᱥᱮᱨᱮᱧ ᱧᱮᱞ ᱥᱟᱛᱮ, ᱛᱚ ᱯᱞᱤᱡ ᱤᱧᱟᱹᱜ ᱪᱮᱱᱮᱞ ᱡᱩᱫᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱠᱟᱛᱮ ᱱᱤᱭᱟᱹ ᱜᱷᱟᱱᱴᱤ ᱡᱩᱫᱤ ᱯᱮ ᱯᱨᱮᱥ ᱠᱚᱜᱼᱟ, ᱛᱟᱠᱤ ᱟᱱᱮ ᱣᱟᱞᱟ ᱦᱟᱨ ᱵᱷᱤᱰᱤᱭᱳ ᱟᱯᱮ ᱧᱟᱢ ᱫᱟᱲᱮᱭᱟᱜᱼᱟ᱾ ᱳᱠᱮ, ᱟᱨ ᱱᱤᱭᱟᱹ ᱵᱷᱤᱰᱤᱭᱳ ᱨᱮ ᱢᱮᱱᱮᱡᱟᱨ ᱠᱤ ᱨᱤᱠᱩᱭᱮᱥᱴ, ᱟᱢᱟᱜ ᱵᱷᱤᱰᱤᱭᱳ ᱛᱷᱚᱲᱟ ᱥᱟ ᱭᱩᱡᱽ ᱠᱟᱫᱟ, ᱤᱥᱠᱮ ᱞᱤᱭᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱩᱭ ᱠᱟᱱᱟ, ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱫᱟᱲᱮᱭᱟᱜᱼᱟ, ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱜᱮ ᱰᱤᱞᱤᱴ ᱠᱟᱛᱟᱢᱟ᱾ ᱳᱠᱮ, ᱟᱨ